ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱞᱚᱠᱠᱷᱤᱢᱚᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱚᱱᱤ ᱥᱚᱨᱮᱱ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱫᱚᱝ ᱱᱚᱣᱟ ᱨᱮᱫᱚ ᱠᱚ ᱛᱟᱦᱮᱸ ᱠᱟᱱᱟ ᱞᱚᱠᱠᱷᱤᱢᱩᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱚᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱥᱯᱮᱱ ᱨᱮᱱ ᱢᱟᱨᱟᱝ ᱢᱚᱱᱛᱨᱤ ᱯᱮᱫᱽᱨᱳ ᱥᱟᱱᱪᱮᱡᱽ ᱛᱟᱹᱠᱤᱱ ᱛᱮᱦᱮᱧ ᱡᱩᱢᱤᱫ ᱛᱮ ᱜᱩᱡᱽᱨᱟᱴ ᱨᱮᱭᱟᱜ ᱵᱷᱚᱫᱳᱫᱚᱨᱟ ᱨᱮ ᱴᱟᱴᱟ ᱮᱭᱟᱨᱠᱨᱟᱯᱷᱴ ᱠᱚᱢᱯᱞᱮᱠᱥ ᱠᱤᱱ ᱩᱰᱟᱹᱣ ᱥᱟᱹᱜᱩᱱ ᱟᱠᱟᱫᱟ᱾ C-295 ᱥᱟᱢᱚᱨᱤᱠ ᱵᱤᱢᱟᱱ ᱛᱮᱭᱟᱨ ᱨᱮᱱᱟᱜ ᱩᱫᱽᱫᱮᱥᱥᱚ ᱛᱮ ᱱᱚᱣᱟ ᱠᱚᱢᱯᱞᱮᱠᱥ ᱫᱚ ᱛᱮᱭᱟᱨ ᱦᱩᱭ ᱟᱠᱟᱱᱟ᱾ ᱢᱮᱠ ᱤᱱ ᱤᱱᱰᱤᱭᱟ ᱦᱟᱜ ᱚᱜᱨᱚᱱᱤ ᱯᱨᱚᱠᱚᱞᱯᱚ ᱦᱤᱥᱟᱹᱵ ᱛᱮ ᱱᱚᱣᱟ ᱫᱚ ᱦᱩᱭᱩᱜ ᱠᱟᱱᱟ ᱵᱮᱥᱚᱨᱠᱟᱨᱤ ᱠᱷᱮᱛᱨᱚ ᱨᱮ ᱯᱳᱭᱞᱳ ᱥᱟᱢᱚᱨᱤᱠ ᱵᱤᱢᱟᱱ ᱛᱮᱭᱟᱨ ᱨᱮᱱᱟᱜ ᱠᱟᱹᱨᱠᱷᱟᱱᱟ᱾ ᱢᱟᱨᱟᱝ ᱢᱚᱱᱛᱨᱤ ᱢᱮᱱ ᱠᱟᱫᱟᱭ, ᱵᱤᱥᱥᱚ ᱨᱮ ᱩᱰᱟᱹᱱ ᱥᱮ ᱵᱤᱢᱟᱱ ᱛᱮᱭᱟᱨ ᱠᱷᱮᱛᱨᱚ ᱨᱮ ᱵᱷᱟᱨᱚᱛᱟᱜ ᱴᱷᱟᱶ ᱟᱨᱦᱚᱸᱭ ᱠᱮᱴᱮᱡᱟ ᱴᱟᱴᱟ ᱮᱭᱟᱨᱠᱨᱟᱯᱷᱴ ᱠᱚᱢᱯᱞᱮᱠᱥ᱾ ᱱᱚᱣᱟᱛᱮ ᱵᱷᱟᱨᱚᱛ ᱟᱨ ᱥᱯᱮᱱ ᱫᱤᱥᱚᱢ ᱠᱤᱱ ᱢᱩᱫᱽ ᱨᱮᱱᱟᱜ ᱥᱟᱹᱜᱟᱹᱭ ᱟᱨᱦᱚᱸ ᱜᱟᱹᱦᱤᱨᱚᱜᱼᱟ, ᱥᱟᱶ ᱥᱟᱶᱛᱮ ᱢᱮᱠ ᱤᱱ ᱤᱱᱰᱤᱭᱟ ᱟᱨ Make for the World Mission ᱦᱚᱸ ᱟᱨᱦᱚᱸ ᱠᱮᱴᱮᱡᱚᱜᱼᱟ᱾ ᱫᱟᱨᱟᱠᱟᱱ 2026 ᱥᱟᱞ ᱨᱮ ᱯᱚᱱᱚᱛ ᱨᱮ ᱵᱤᱡᱮᱯᱤ ᱠᱷᱮᱢᱚᱛᱟ ᱨᱮ ᱦᱮᱡ ᱞᱮᱱᱠᱷᱟᱱ 100 ᱫᱤᱱᱟᱜ ᱠᱟᱹᱢᱤ ᱯᱟᱱᱛᱷᱟ ᱨᱮᱭᱟᱜ ᱥᱟᱨᱮᱡ ᱥᱮ ᱵᱚᱠᱮᱭᱟ ᱠᱟᱹᱣᱰᱤ ᱡᱷᱚᱛᱚᱢ ᱮᱢᱚᱜᱚᱜᱼᱟ ᱢᱮᱱᱛᱮ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟᱭ ᱥᱚᱫᱚᱨ ᱟᱠᱟᱫᱟ᱾ ᱠᱳᱞᱠᱟᱛᱟ ᱨᱮ ᱦᱚᱞᱟᱱᱚᱜ ᱥᱟᱯᱲᱟᱣ ᱢᱤᱫ ᱟᱠᱷᱲᱟ ᱨᱮ ᱱᱚᱣᱟ ᱥᱚᱫᱚᱨ ᱠᱟᱛᱮ ᱢᱮᱱ ᱟᱠᱟᱫᱟᱭ ᱡᱮ ᱤᱭᱩᱯᱤᱮ ᱥᱚᱨᱠᱟᱨ ᱟᱢᱚᱞ ᱨᱮ 100 ᱫᱤᱱᱟᱜ ᱠᱟᱹᱢᱤ ᱯᱟᱱᱛᱷᱟ ᱨᱮ 15,000 ᱠᱟᱨᱳᱲ ᱴᱟᱠᱟ ᱮᱢᱚᱜᱚᱜᱼᱟ᱾ ᱚᱸᱰᱮ ᱮᱱᱰᱤᱮ ᱥᱚᱨᱠᱟᱨ ᱟᱢᱚᱞ ᱨᱮ ᱚᱱᱟ ᱵᱟᱹᱲᱛᱤ ᱠᱟᱛᱮ 54,000 ᱠᱟᱨᱳᱲ ᱴᱟᱠᱟ ᱠᱚᱨᱟᱣ ᱦᱩᱭ ᱟᱠᱟᱱᱟ᱾ ᱱᱚᱣᱟ ᱵᱮᱜᱚᱨ ᱦᱚᱸ ᱟᱭᱩᱥᱢᱟᱱ ᱵᱷᱟᱨᱚᱛ ᱥᱟᱶᱛᱮ ᱡᱷᱚᱛᱚᱢ ᱠᱮᱱᱫᱨᱤᱭᱚ ᱯᱨᱚᱠᱚᱞᱯᱚ ᱨᱮᱭᱟᱜ ᱥᱩᱵᱤᱫᱷᱟ ᱯᱚᱱᱚᱛ ᱨᱮᱱ ᱢᱟᱹᱱᱢᱤ ᱠᱚ ᱧᱟᱢᱟ᱾ ᱵᱤᱨᱳᱫᱷᱤ ᱠᱚᱣᱟᱜ ᱵᱤᱠᱠᱷᱳᱵᱷ ᱛᱮ ᱥᱚᱝᱥᱚᱫ ᱨᱮ ᱳᱣᱟᱠᱚᱯ ᱥᱚᱝᱥᱳᱫᱷᱚᱱᱤ ᱵᱤᱞ ᱮᱢᱟᱱᱟᱜ ᱡᱳᱣᱛᱷᱚ ᱥᱚᱝᱥᱚᱫᱤᱭᱚ ᱠᱚᱢᱤᱴᱤ, ᱡᱮᱯᱤᱥᱤ ᱦᱟᱜ ᱫᱩᱯᱲᱩᱵ ᱥᱮ ᱵᱳᱭᱴᱷᱚᱠ ᱛᱮᱦᱮᱧ ᱦᱚᱸ ᱯᱷᱮᱨ ᱞᱚᱞᱚ ᱞᱮᱱ ᱛᱟᱦᱮᱸᱫ᱾ ᱵᱤᱞ ᱨᱮᱱᱟᱜ ᱠᱷᱚᱥᱲᱟ ᱱᱤᱭᱮᱛᱮ ᱯᱨᱚᱛᱤᱵᱟᱫ ᱠᱟᱛᱮ ᱵᱤᱨᱳᱫᱷᱤ ᱥᱟᱝᱥᱚᱫ ᱠᱚ ᱫᱩᱯᱲᱩᱵ ᱠᱷᱚᱱ ᱠᱚ ᱵᱮᱨᱮᱫ ᱪᱟᱞᱟᱣ ᱮᱱᱟ᱾ ᱟᱯ ᱥᱟᱝᱥᱚᱫ ᱥᱚᱧᱡᱚᱭ ᱥᱤᱝᱦᱚ, ᱰᱤᱮᱢᱠᱮ ᱨᱮᱱ ᱢᱚᱦᱚᱢᱢᱚᱫ ᱟᱵᱫᱩᱞᱞᱟ, ᱢᱤᱢ ᱨᱮᱱ ᱟᱥᱟᱫᱩᱫᱫᱤᱱ ᱳᱣᱟᱭᱥᱤ, ᱠᱚᱝᱜᱨᱮᱥ ᱨᱮᱱ ᱱᱟᱥᱤᱨ ᱦᱩᱥᱮᱱ ᱟᱨ ᱢᱚᱦᱚᱢᱢᱚᱫ ᱡᱟᱵᱮᱫ᱾ ᱛᱚᱵᱮ ᱢᱮᱱᱠᱷᱟᱱ ᱠᱤᱪᱷᱩ ᱠᱷᱚᱱ ᱛᱟᱭᱚᱢ ᱜᱮ ᱩᱱᱠᱩ ᱨᱩᱣᱟᱹᱲ ᱦᱮᱡ ᱠᱟᱛᱮ ᱟᱨᱦᱚᱸ ᱫᱩᱯᱲᱩᱵ ᱨᱮᱠᱚ ᱥᱮᱞᱮᱫ ᱟᱠᱟᱱᱟ ᱢᱮᱱᱛᱮ ᱵᱟᱰᱟᱭ ᱟᱠᱟᱱᱟ᱾ ᱡᱷᱟᱲᱠᱷᱚᱸᱰ ᱯᱚᱱᱚᱛ ᱨᱮ ᱯᱩᱭᱞᱩ ᱠᱷᱮᱯᱟᱜ ᱵᱤᱫᱷᱟᱱ ᱥᱚᱵᱷᱟ ᱵᱟᱪᱷᱱᱟᱣ ᱨᱮ ᱵᱟᱠᱷᱨᱟ ᱛᱮ ᱡᱚᱢᱟ ᱟᱠᱟᱱ ᱨᱟᱹᱥᱤᱭᱟᱹ ᱦᱮᱯᱮᱨᱮ ᱥᱟᱠᱟᱢ ᱠᱚ ᱛᱮᱦᱮᱧ ᱯᱚᱨᱤᱠᱷᱟ ᱠᱟᱛᱮ ᱠᱚ ᱧᱮᱞ ᱠᱮᱫᱟ᱾ ᱢᱮᱭᱟᱝᱚᱜ ᱛᱩᱞᱟᱹᱣ ᱦᱟᱛᱟᱣ ᱨᱮᱱᱟᱜ ᱢᱩᱪᱟᱹᱫ ᱢᱟᱦᱟ᱾ 43 ᱜᱚᱴᱟᱝ ᱟᱥᱚᱱ ᱨᱮ ᱞᱟᱹᱜᱤᱫ ᱛᱮ 805 ᱡᱚᱱᱟ ᱨᱟᱹᱥᱤᱭᱟᱹ ᱦᱮᱯᱮᱨᱮ ᱥᱟᱠᱟᱢ ᱠᱚ ᱫᱟᱹᱠᱷᱤᱞ ᱟᱠᱟᱫᱟ᱾ ᱱᱚᱛᱮ ᱵᱟᱪᱷᱱᱟᱣ ᱪᱷᱟᱹᱴᱭᱟᱹᱨ ᱛᱟᱭᱚᱢ ᱠᱷᱚᱱ ᱯᱚᱱᱚᱛ ᱨᱮᱭᱟᱜ ᱡᱩᱫᱟᱹ ᱡᱩᱫᱟᱹ ᱴᱚᱴᱷᱟ ᱠᱷᱚᱱ 57 ᱠᱟᱨᱳᱲ ᱴᱟᱠᱟ ᱵᱮᱥᱤ ᱜᱚᱱᱚᱝ ᱟᱱᱟᱜ ᱵᱮᱼᱟᱹᱱ ᱥᱟᱢᱚᱜᱽᱨᱤ ᱟᱨ ᱱᱚᱜᱚᱫ ᱠᱟᱹᱣᱰᱤ ᱵᱟᱡᱮᱭᱟᱯᱛᱚ ᱟᱠᱟᱱᱟ᱾ ᱟᱫᱚᱨᱥᱚ ᱟᱪᱚᱨᱚᱱ ᱵᱤᱫᱷᱤ ᱵᱟᱝ ᱢᱟᱱᱟᱣ ᱵᱟᱛᱟᱨ ᱨᱮᱱᱟᱜ ᱞᱟᱹᱞᱤᱥ ᱫᱟᱭᱮᱨ ᱟᱠᱟᱱᱟ 19 ᱜᱚᱴᱟᱝ FIR᱾ ᱚᱥᱚᱢ ᱨᱮᱭᱟᱜ ᱢᱚᱬᱮ ᱜᱚᱴᱟᱝ ᱟᱨ ᱯᱚᱪᱷᱤᱢ ᱵᱟᱝᱞᱟ ᱨᱮᱭᱟᱜ ᱛᱩᱨᱩᱭ ᱜᱚᱴᱟᱝ ᱵᱤᱫᱷᱟᱱ ᱥᱚᱵᱷᱟ ᱠᱮᱱᱫᱨᱚᱣᱟᱜ ᱫᱚᱦᱲᱟ ᱵᱟᱪᱷᱱᱟᱣ ᱥᱮ ᱩᱯᱚᱱᱤᱨᱵᱟᱪᱚᱱ ᱨᱮᱭᱟᱜ ᱡᱚᱢᱟ ᱟᱠᱟᱱ ᱨᱟᱹᱥᱤᱭᱟᱹ ᱦᱮᱯᱮᱨᱤᱭᱟᱹ ᱥᱟᱠᱟᱢ ᱦᱚᱸ ᱛᱮᱦᱮᱧ ᱯᱚᱨᱤᱠᱷᱟ ᱠᱟᱛᱮ ᱠᱚ ᱧᱮᱞ ᱠᱮᱫᱟ᱾ ᱯᱚᱪᱷᱤᱢ ᱵᱟᱝᱞᱟ ᱨᱮ ᱢᱚᱬᱮ ᱜᱚᱴᱟᱝ ᱡᱮᱞᱟ ᱨᱮᱭᱟᱜ ᱛᱩᱨᱩᱭ ᱜᱚᱴᱟᱝ ᱠᱮᱱᱫᱨᱚᱣᱟᱜ ᱫᱚᱦᱲᱟ ᱵᱟᱪᱷᱱᱟᱣ ᱨᱮ ᱱᱟᱯᱟᱭ ᱛᱮ ᱠᱚᱨᱟᱣ ᱫᱤᱥᱟᱹᱛᱮ 89 ᱠᱳᱢᱯᱟᱱᱤ ᱠᱮᱱᱫᱨᱤᱭᱚ ᱯᱷᱟᱹᱫ ᱢᱚᱛᱟᱭᱮᱱ ᱫᱚᱦᱚ ᱟᱠᱟᱱᱟ᱾ ᱨᱟᱹᱥᱤᱭᱟᱹ ᱦᱮᱯᱮᱨᱤᱭᱟᱹ ᱥᱟᱠᱟᱢ ᱛᱩᱞᱟᱹᱣ ᱦᱟᱛᱟᱣ ᱨᱮᱱᱟᱜ ᱢᱩᱪᱟᱹᱫ ᱢᱟᱦᱟ ᱫᱚ ᱢᱮᱭᱟᱝᱚᱜ, ᱵᱷᱳᱴ ᱫᱚ ᱟᱛᱟᱝᱚᱜᱼᱟ ᱫᱟᱨᱟᱠᱟᱱ ᱪᱟᱸᱫᱚ ᱨᱮᱭᱟᱜ 13 ᱢᱟᱹᱦᱤᱛ᱾ ᱯᱚᱱᱚᱛ ᱥᱚᱨᱠᱟᱨ ᱫᱚ ᱠᱳᱞᱠᱟᱛᱟ ᱠᱷᱚᱱ ᱫᱤᱜᱷᱟ ᱦᱮᱡ ᱥᱮᱱ ᱨᱮᱱᱟᱜ ᱥᱩᱵᱤᱫᱷᱟ ᱨᱮ ᱯᱩᱱᱭᱟ ᱵᱟᱭᱯᱟᱥ ᱮ ᱛᱮᱭᱟᱨ ᱫᱚᱦᱚᱭᱟ᱾ ᱱᱚᱣᱟ ᱦᱩᱭ ᱞᱮᱱᱠᱷᱟᱱ ᱡᱟᱱᱡᱚᱴ ᱮᱲᱟᱣ ᱠᱟᱛᱮ ᱚᱸᱰᱮ ᱢᱟᱹᱱᱢᱤ ᱠᱚ ᱩᱥᱟᱹᱨᱟ ᱛᱮᱠᱚ ᱥᱮᱴᱮᱨ ᱫᱟᱲᱮᱭᱟᱜᱼᱟ᱾ ᱴᱷᱤᱠ ᱠᱟᱱᱟ ᱫᱤᱜᱷᱟ ᱡᱚᱯᱚᱲᱠᱟᱨᱤ ᱡᱟᱹᱛᱤᱭᱚ ᱥᱚᱲᱚᱠ 116B ᱪᱮᱛᱟᱱ ᱨᱟᱢᱱᱚᱜᱚᱨ ᱠᱷᱚᱱ ᱵᱟᱞᱤᱥᱟᱨᱤ ᱫᱷᱟᱹᱵᱤᱡ ᱛᱮ ᱵᱟᱭᱯᱟᱥ ᱥᱚᱲᱚᱠ ᱛᱮᱭᱟᱨ ᱦᱩᱭᱩᱜᱼᱟ᱾ ᱠᱷᱚᱨᱚᱪᱚᱜᱼᱟ 850 ᱠᱟᱨᱳᱲ ᱴᱟᱠᱟ᱾ ᱪᱟᱣᱩᱞᱠᱷᱳᱞᱟ ᱟᱨ ᱚᱞᱚᱝᱠᱟᱨᱯᱩᱨ ᱫᱷᱟᱹᱵᱤᱡ 7 ᱠᱤᱞᱳᱢᱤᱴᱟᱨ ᱦᱚᱨ ᱟᱨᱦᱚᱸ ᱚᱥᱟᱨ ᱠᱚᱨᱟᱣᱚᱜᱼᱟ᱾ ᱚᱱᱟ ᱥᱟᱶᱛᱮ ᱥᱤᱫᱽᱫᱷᱟᱱᱛᱚ ᱟᱠᱟᱱᱟ 7 ᱠᱤᱞᱳᱢᱤᱴᱟᱨ ᱨᱮᱭᱟᱜ ᱢᱤᱫᱴᱟᱝ ᱜᱨᱤᱱ ᱯᱷᱤᱞᱰ ᱵᱟᱭᱯᱟᱥ ᱛᱮᱭᱟᱨ ᱦᱩᱭᱩᱜᱼᱟ᱾ ᱨᱟᱡᱽᱡᱚ ᱯᱩᱨᱛᱚ ᱫᱚᱯᱛᱚᱨᱟᱜ ᱟᱣᱛᱟᱨᱮ ᱦᱮᱱᱟᱜ ᱟᱠᱟᱫ 31 ᱜᱚᱴᱟᱝ ᱯᱚᱦᱚᱞᱟᱜ ᱡᱳᱨ ᱥᱮ ᱵᱷᱤᱥᱚᱱ ᱵᱷᱟᱵᱽᱛᱮ ᱵᱟᱹᱲᱤᱡ ᱥᱮ ᱠᱷᱚᱛᱤᱜᱨᱚᱥᱛᱚ ᱟᱠᱟᱱᱟ ᱢᱮᱱᱛᱮ ᱴᱷᱟᱹᱣᱠᱟᱹ ᱠᱟᱛᱮ ᱯᱚᱱᱚᱛ ᱥᱚᱨᱠᱟᱨ ᱴᱷᱮᱱ ᱯᱨᱟᱛᱷᱚᱢᱤᱠ ᱨᱤᱯᱳᱨᱴ ᱡᱚᱢᱟ ᱟᱠᱟᱱᱟ᱾ ᱦᱟᱢᱟᱞ ᱵᱚᱦᱚᱱ ᱠᱷᱮᱢᱚᱛᱟ ᱥᱟᱶᱛᱮ ᱡᱩᱫᱟᱹ ᱡᱩᱫᱟᱹ ᱯᱚᱨᱤᱠᱠᱷᱟ ᱠᱟᱛᱮ ᱤᱧᱡᱤᱱᱤᱭᱟᱨ ᱠᱚᱣᱟᱜ ᱯᱚᱨᱟᱢᱮᱥ ᱢᱟᱱᱟᱣ ᱠᱟᱛᱮ ᱛᱚᱵᱮᱭᱮᱱᱟ ᱚᱱᱟ ᱠᱚ ᱯᱚᱦᱚᱞ ᱠᱚᱨᱮᱱᱟᱜ ᱡᱩᱛᱨᱟᱹᱣ ᱥᱮ ᱥᱚᱝᱥᱠᱟᱨ ᱨᱮᱱᱟᱜ ᱠᱟᱹᱢᱤ ᱨᱮ ᱟᱬᱜᱚ ᱦᱩᱭᱩᱜᱼᱟ ᱢᱮᱱᱛᱮ ᱱᱚᱵᱟᱱᱱᱚ ᱠᱷᱚᱵᱚᱨ ᱨᱮ ᱵᱟᱰᱟᱭ ᱟᱠᱟᱱᱟ᱾ ᱱᱚᱣᱟ ᱪᱷᱟᱰᱟ ᱦᱚᱸ ᱯᱩᱨᱛᱚ ᱫᱚᱯᱛᱚᱨ ᱟᱣᱛᱟᱨᱮ ᱦᱮᱱᱟᱜ ᱟᱠᱟᱫ ᱢᱳᱴ 2089 ᱜᱚᱴᱟᱝ ᱯᱚᱦᱚᱞ ᱨᱮᱭᱟᱜ ᱥᱟᱥᱛᱷᱚ ᱯᱚᱨᱤᱠᱠᱷᱟ ᱠᱟᱛᱮ 182 ᱜᱚᱴᱟᱝ ᱯᱚᱦᱚᱞ ᱱᱟᱥᱮ ᱵᱟᱹᱲᱤᱡ ᱥᱮ ᱚᱞᱯᱚ ᱠᱷᱚᱛᱤᱜᱨᱚᱥᱛᱚ ᱢᱮᱱᱛᱮ ᱴᱷᱟᱹᱣᱠᱟᱹ ᱟᱠᱟᱱᱟ᱾ ᱛᱚᱵᱮ ᱦᱩᱭᱮᱱ ᱡᱳᱨ ᱥᱮᱨᱢᱟ ᱡᱟᱹᱲᱤ, ᱰᱤᱵᱷᱤᱥᱤᱭᱟᱜ ᱯᱷᱩᱲ ᱫᱟᱜ ᱛᱮ ᱵᱟᱱ ᱯᱚᱨᱤᱥᱛᱷᱤᱛᱤ ᱛᱮᱭᱟᱨ ᱥᱟᱶᱛᱮ ᱦᱟᱫᱟᱨ ᱵᱟᱹᱭᱰᱚᱦᱚᱨ ᱫᱟᱱᱟ ᱚᱨᱥᱚᱝ ᱛᱮ ᱫᱩᱨᱡᱳᱜᱽ ᱚᱡᱮᱛᱮ ᱯᱚᱦᱚᱞ ᱠᱚ ᱟᱨᱦᱚᱸ ᱢᱤᱫ ᱫᱷᱟᱣ ᱥᱚᱢᱤᱠᱠᱷᱟ ᱨᱮᱱᱟᱜ ᱞᱟᱹᱠᱛᱤ ᱦᱮᱱᱟᱜ ᱟᱠᱟᱫᱟ ᱢᱮᱱᱛᱮ ᱦᱚᱸ ᱯᱩᱨᱛᱚ ᱫᱚᱯᱛᱚᱨ ᱯᱟᱦᱴᱟ ᱠᱷᱚᱱ ᱯᱨᱚᱥᱛᱟᱵ ᱫᱚᱦᱚ ᱟᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱠᱷᱚᱱ ᱠᱟᱹᱞᱤ ᱯᱩᱡᱟᱹ ᱨᱮᱱᱟᱜ ᱩᱰᱟᱹᱣ ᱥᱟᱹᱜᱩᱱ ᱮ ᱮᱦᱚᱵ ᱟᱠᱟᱫᱟ᱾ ᱯᱳᱭᱞᱳ ᱛᱮ ᱜᱨᱤᱥ ᱯᱟᱨᱠ ᱯᱷᱟᱭᱤᱵᱷ ᱥᱴᱟᱨ ᱥᱯᱳᱨᱴᱤᱝ ᱠᱞᱟᱵᱽ ᱟᱜ, ᱤᱱᱟᱹ ᱛᱟᱭᱚᱢ ᱡᱟᱱ ᱵᱟᱡᱟᱨ ᱨᱮ ᱥᱮᱠᱥᱯᱤᱭᱟᱨ ᱥᱚᱨᱚᱱᱤ ᱮᱞᱟᱠᱟ ᱨᱮ ᱢᱤᱫᱴᱟᱝ ᱩᱰᱟᱹᱣ ᱥᱟᱹᱜᱩᱱ ᱛᱟᱭᱚᱢ ᱵᱷᱚᱵᱟᱱᱤᱯᱩᱨ ᱨᱮ ᱵᱷᱮᱱᱟᱥ ᱠᱞᱟᱵᱽ ᱟᱜ ᱮᱸᱫᱽᱨᱟᱭᱚᱜ ᱠᱟᱹᱞᱤ ᱯᱩᱡᱟᱹ᱾ ᱛᱮᱦᱮᱧ ᱩᱰᱟᱹᱣ ᱥᱟᱹᱜᱩᱱ ᱛᱟᱭᱚᱢ ᱠᱷᱚᱱ ᱜᱮ ᱧᱮᱧᱮᱞᱤᱭᱟᱹ ᱠᱚ ᱯᱮᱱᱰᱮᱞ ᱟᱨ ᱵᱚᱸᱜᱟ ᱠᱚ ᱧᱮᱞ ᱫᱟᱲᱮᱭᱟᱜᱼᱟ᱾ ᱞᱟᱹᱭ ᱛᱚᱨᱟ ᱞᱮᱠ ᱠᱟᱱᱟ, ᱱᱤᱭᱟᱹ ᱫᱷᱟᱣ ᱢᱩᱠᱷᱭᱚᱢᱚᱱᱛᱨᱤ ᱫᱚ ᱠᱳᱞᱠᱟᱛᱟ ᱟᱨ ᱡᱮᱞᱟ ᱢᱤᱞᱟᱹᱣ ᱠᱟᱛᱮ 1200 ᱵᱮᱥᱤ ᱜᱚᱴᱟᱝ ᱫᱩᱨᱜᱟᱹ ᱯᱩᱡᱟᱹᱭ ᱩᱰᱟᱹᱣ ᱥᱟᱹᱜᱩᱱ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱱᱚᱢᱵᱚᱨ ᱫᱚ 03322131342᱾ ᱮᱱᱠᱷᱟᱱ ᱱᱤᱭᱟᱹ ᱱᱚᱵᱷᱮᱢᱵᱚᱨ ᱨᱮᱱᱟᱜ ᱫᱚᱥᱟᱨ ᱢᱟᱹᱦᱤᱛ, ᱢᱮᱱᱮᱠ ᱧᱩᱦᱩᱢ ᱢᱟᱦᱟ ᱦᱤᱞᱳᱜ ᱠᱷᱚᱱ ᱡᱟᱣ ᱧᱩᱦᱩᱢ ᱢᱟᱦᱟ, ᱢᱮᱱᱫᱚ ᱥᱚᱱᱤᱵᱟᱨ ᱦᱤᱞᱳᱜ ᱛᱟᱨᱟᱥᱤᱧ ᱵᱮᱲᱟ ᱨᱮᱭᱟᱜ ᱥᱚᱨᱟᱥᱚᱨᱤ ᱯᱷᱳᱱ ᱛᱮ ᱨᱚᱯᱚᱲ ᱥᱟᱱᱛᱟᱲᱤ ᱟᱠᱷᱲᱟ ᱫᱚ ᱱᱤᱦᱟᱹᱛ ᱜᱮ ᱟᱸᱡᱚᱢ ᱛᱟᱵᱚᱱ ᱯᱮ᱾ ᱟᱨ ᱦᱳᱭ, ᱯᱷᱳᱱ ᱛᱟᱞᱟᱛᱮ ᱟᱯᱮ ᱠᱚᱦᱚᱸ ᱥᱮᱞᱮᱫᱚᱜ ᱛᱟᱵᱚᱱ ᱯᱮ᱾ ᱱᱤᱭᱟᱹ ᱟᱠᱷᱲᱟ ᱫᱚ ᱩᱪᱷᱟᱹᱱᱚᱜᱼᱟ ᱛᱟᱨᱟ ᱜᱷᱚᱱᱴᱟ ᱞᱟᱹᱜᱤᱫ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱚᱠᱛᱚ ᱫᱚ ᱛᱟᱨᱟᱥᱤᱧ 3 ᱵᱟᱡᱟᱜ ᱠᱷᱚᱱ᱾ ᱩᱪᱷᱟᱹᱱ ᱢᱩᱪᱟᱹᱫ ᱮᱱᱟ᱾ ᱱᱤᱛᱚᱜ ᱟᱸᱡᱚᱢ ᱛᱟᱵᱚᱱ ᱯᱮ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱩᱱᱟᱹᱢᱤ ᱥᱚᱨᱮᱱ ᱟᱨ ᱥᱟᱫᱷᱩᱨᱤ ᱥᱚᱨᱮᱱ᱾ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱠᱩᱱᱟᱹᱢᱤ ᱥᱚᱨᱮᱱ ᱟᱨ ᱥᱟᱫᱷᱩᱨᱤ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱛᱚᱲᱮ ᱥᱩᱛᱟᱹᱢᱟᱜ ᱚᱱᱚᱬᱦᱮ ᱨᱮ ᱚᱱᱚᱬᱦᱮ ᱢᱚᱡᱽ ᱛᱮᱫ, ᱱᱚᱣᱟ ᱵᱟᱵᱚᱛ ᱛᱮ ᱛᱷᱩᱛᱤ, ᱛᱷᱩᱛᱤᱭᱮᱫᱟᱭ ᱥᱩᱫᱷᱤᱨ ᱠᱩᱢᱟᱨ ᱢᱤᱛᱨᱚ᱾ ᱱᱟᱨᱟᱭᱚᱱ ᱥᱚᱨᱮᱱ ᱛᱚᱲᱮ ᱥᱩᱛᱟᱹᱢ ᱫᱚ ᱥᱟᱱᱛᱟᱞᱤ ᱥᱟᱶᱦᱮᱫ ᱨᱮᱱ ᱟᱹᱰᱤ ᱢᱟᱨᱟᱝ ᱚᱱᱚᱬᱦᱤᱭᱟᱹ ᱠᱟᱱᱟᱭ᱾ ᱮᱠᱮᱱ ᱥᱟᱱᱛᱟᱞᱤ ᱥᱟᱶᱦᱮᱫ ᱢᱚᱛᱚ ᱫᱚ ᱵᱟᱝ, ᱩᱱᱤ ᱫᱚ ᱱᱟᱦᱟᱜ ᱵᱷᱟᱨᱚᱛᱤᱭᱚ ᱥᱟᱶᱦᱮᱫ ᱨᱮᱱ ᱦᱚᱸ ᱢᱤᱫ ᱢᱟᱨᱟᱝ ᱚᱱᱚᱬᱦᱤᱭᱟᱹ ᱟᱨ ᱚᱱᱚᱬᱦᱮ ᱠᱟᱹᱨᱤᱜᱚᱞ ᱠᱟᱱᱟᱭ᱾ 1923 ᱥᱟᱞ ᱨᱮᱭᱟᱜ ᱚᱠᱴᱳᱵᱚᱨ ᱪᱟᱸᱫᱳ ᱨᱮ ᱥᱟᱱᱛᱟᱞ ᱯᱟᱨᱜᱟᱱᱟ ᱨᱮᱭᱟᱜ ᱯᱟᱹᱠᱩᱲ ᱡᱤᱞᱟᱹ ᱛᱟᱹᱨᱤ ᱨᱮ ᱢᱮᱱᱟᱜ ᱪᱷᱳᱴᱟ ᱟᱥᱤᱞᱟ ᱟᱛᱳ ᱨᱮ ᱩᱱᱤ ᱫᱚᱭ ᱡᱟᱱᱟᱢ ᱞᱮᱱᱟ᱾ ᱱᱮᱥ ᱫᱚ ᱩᱱᱤᱭᱟᱜ ᱡᱟᱱᱟᱢ 100 ᱥᱮᱨᱢᱟ ᱯᱩᱨᱟᱹᱣ ᱯᱚᱨᱚᱵᱽ ᱫᱤᱥᱚᱢ ᱦᱚᱲ ᱫᱚ ᱟᱹᱰᱤ ᱡᱟᱭᱜᱟ ᱨᱮ ᱩᱫᱽᱜᱟᱹᱣ ᱟᱨ ᱨᱟᱹᱥᱠᱟᱹ ᱥᱟᱞᱟᱜ ᱠᱚ ᱢᱟᱱᱟᱣ ᱮᱦᱚᱵ ᱟᱠᱟᱱᱟ᱾ ᱟᱵᱚ ᱦᱚᱸ ᱛᱮᱦᱮᱧ ᱟᱠᱟᱥᱵᱟᱱᱤ ᱨᱮᱭᱟᱜ ᱥᱟᱱᱛᱟᱲᱤ ᱟᱠᱷᱲᱟ ᱨᱮ ᱥᱮᱞᱮᱫ ᱠᱟᱛᱮ ᱱᱩᱭ ᱢᱟᱦᱟ ᱠᱚᱵᱤ ᱩᱱᱩᱭᱦᱟᱹᱨ ᱛᱮ ᱟᱵᱚᱣᱟᱜ ᱚᱱᱛᱚᱨ ᱨᱮᱭᱟᱜ ᱢᱟᱱᱚᱛ ᱟᱸᱪᱞᱮ ᱵᱚᱱ ᱮᱢ ᱪᱟᱞᱟᱭ ᱞᱟᱹᱜᱤᱫ᱾ ᱚᱱᱚᱬᱦᱤᱭᱟᱹ ᱛᱚᱲᱮ ᱥᱩᱛᱟᱹᱢ ᱚᱱᱚᱬᱦᱮ ᱪᱷᱟᱰᱟ ᱦᱚᱸ ᱦᱩᱰᱤᱧ ᱠᱟᱹᱦᱱᱤ, ᱜᱟᱢᱟᱢ, ᱱᱟᱴᱚᱠ, ᱚᱱᱚᱞ ᱮᱢᱟᱱ ᱚᱞ ᱠᱟᱛᱮ ᱥᱟᱱᱛᱟᱲᱤ ᱥᱟᱶᱦᱮᱫ ᱦᱟᱨᱟᱵᱩᱨᱩ ᱚᱪᱚᱭ ᱨᱮ ᱟᱭᱢᱟ ᱜᱚᱲᱚᱭ ᱮᱢ ᱟᱠᱟᱫ ᱛᱟᱵᱚᱱᱟ᱾ ᱛᱚᱵᱮ ᱩᱱᱤ ᱫᱚ ᱰᱷᱮᱨ ᱠᱟᱭᱛᱮ ᱚᱱᱚᱬᱦᱤᱭᱟᱹ ᱞᱮᱠᱟᱛᱮ ᱱᱟᱢᱰᱟᱠ ᱟᱠᱟᱱᱟ ᱟᱨ ᱥᱟᱱᱛᱟᱲᱤ ᱥᱟᱶᱦᱮᱫ ᱨᱮ ᱩᱱᱤᱭᱟᱜ ᱡᱚᱛᱚ ᱠᱷᱚᱱ ᱥᱚᱨᱚᱥ ᱮᱱᱮᱢ ᱫᱚ ᱩᱱᱤᱭᱟᱜ ᱚᱱᱚᱬᱦᱮ ᱰᱟᱹᱞᱤᱡ ᱜᱮ᱾ ᱛᱚᱲᱮ ᱥᱩᱛᱟᱹᱢᱟᱜ ᱚᱱᱚᱬᱦᱮ ᱯᱩᱛᱷᱤ ᱠᱚᱫᱚ ᱦᱩᱭᱩᱜ ᱠᱟᱱᱟ ᱜᱤᱨᱟᱹ, ᱠᱤᱨᱛᱚᱱᱠᱟᱹᱞᱤ, ᱟᱥᱟᱲ ᱵᱤᱱᱛᱤ, ᱩᱯᱟᱹᱫᱤᱭᱟᱹ, ᱩᱨᱱᱤ ᱥᱮᱸᱜᱮᱞ, ᱫᱷᱟᱹᱨᱛᱤ ᱫᱩᱨᱟᱹᱝ ᱟᱨ ᱠᱚᱭᱮᱠᱴᱤ ᱤᱞ᱾ ᱛᱚᱵᱮ ᱱᱤᱛ ᱦᱟᱹᱵᱤᱡ ᱛᱮ ᱡᱚᱛᱚ ᱚᱱᱚᱬᱦᱮ ᱯᱩᱛᱷᱤ ᱫᱚ ᱵᱟᱝ ᱪᱷᱟᱯᱟ ᱥᱚᱫᱚᱨ ᱟᱠᱟᱱ ᱛᱟᱭᱟ᱾ ᱢᱚᱴᱷᱮ ᱜᱤᱨᱟᱹ, ᱠᱤᱨᱛᱚᱱᱠᱟᱹᱞᱤ, ᱯᱟᱹᱦᱤᱞ ᱟᱨ ᱫᱚᱥᱟᱨ ᱦᱟᱹᱴᱤᱧ ᱟᱨ ᱟᱥᱟᱲ ᱵᱤᱱᱛᱤ, ᱱᱚᱣᱟ ᱠᱚ ᱯᱮᱭᱟ ᱯᱩᱛᱷᱤ ᱜᱮ ᱪᱷᱟᱯᱟ ᱥᱚᱫᱚᱨ ᱟᱠᱟᱱ ᱛᱟᱭᱟ᱾ ᱱᱚᱰᱮ ᱢᱤᱫᱴᱮᱱ ᱠᱟᱛᱷᱟ ᱞᱟᱹᱭ ᱡᱩᱴᱤᱡ ᱥᱟᱱᱟᱭᱟ᱾ ᱠᱤᱨᱛᱚᱱᱠᱟᱹᱞᱤ ᱯᱟᱹᱦᱤᱞ ᱦᱟᱹᱴᱤᱧ ᱯᱩᱛᱷᱤ ᱪᱷᱟᱯᱟ ᱥᱚᱫᱚᱨ ᱠᱟᱛᱮ ᱟᱹᱰᱤ ᱫᱤᱱ ᱵᱤᱛᱟᱹᱣ ᱞᱮᱱ ᱨᱮᱦᱚᱸ, ᱚᱱᱟ ᱯᱩᱛᱷᱤ ᱨᱮᱭᱟᱜ ᱫᱚᱥᱟᱨ ᱦᱟᱹᱴᱤᱧ ᱪᱷᱟᱯᱟ ᱥᱚᱫᱚᱨ ᱞᱟᱹᱜᱤᱫ ᱡᱟᱦᱟᱸᱭ ᱯᱟᱦᱴᱟ ᱠᱷᱚᱱ ᱡᱟᱦᱟᱱ ᱜᱚᱨᱚᱡᱽ ᱨᱮᱭᱟᱜ ᱚᱵᱷᱟᱵᱽ ᱧᱮᱞᱛᱮ ᱤᱧᱤᱧ ᱞᱟᱦᱟ ᱦᱮᱡ ᱠᱟᱛᱮ ᱠᱚᱵᱤ ᱦᱚᱯᱚᱱ ᱥᱚᱨᱳᱡᱽ ᱠᱩᱢᱟᱨ ᱥᱚᱨᱮᱱ ᱴᱷᱮᱱ ᱠᱷᱚᱱ ᱯᱟᱱᱰᱩᱞᱤᱯᱤ ᱢᱟᱸᱜᱟᱣ ᱟᱹᱜᱩ ᱠᱟᱛᱮ 2003 ᱥᱟᱞ ᱨᱮ ᱠᱤᱨᱛᱚᱱᱠᱟᱹᱞᱤ ᱫᱚᱥᱟᱨ ᱦᱟᱹᱴᱤᱧ ᱯᱩᱛᱷᱤ ᱫᱚᱭ ᱪᱷᱟᱯᱟ ᱥᱚᱫᱚᱨ ᱞᱮᱫᱟ᱾ ᱱᱚᱣᱟ ᱠᱟᱹᱢᱤ ᱵᱮᱥᱛᱮ ᱠᱟᱹᱢᱤ ᱯᱩᱨᱟᱹᱣ ᱠᱷᱟᱹᱛᱤᱨ ᱟᱯᱱᱟᱨ ᱫᱚ ᱟᱹᱰᱤ ᱵᱷᱟᱹᱜᱟᱹᱱ ᱟᱨ ᱜᱚᱨᱚᱵᱟᱱ ᱢᱮᱱᱛᱮ ᱵᱩᱡᱷᱟᱹᱜ ᱠᱟᱱᱟ᱾ ᱟᱫᱚ ᱱᱚᱣᱟ ᱠᱟᱛᱷᱟ ᱞᱟᱹᱭ ᱡᱟᱹᱨᱩᱲ ᱠᱟᱱᱟ ᱡᱮ ᱛᱚᱲᱮ ᱥᱩᱛᱟᱢ ᱚᱞᱟᱜ ᱯᱩᱛᱷᱤ ᱠᱚ ᱢᱩᱫᱽᱨᱮ ᱠᱤᱨᱛᱚᱱᱠᱟᱹᱞᱤ ᱟᱨ ᱟᱥᱟᱲ ᱵᱤᱱᱛᱤ ᱯᱩᱛᱷᱤ ᱠᱤᱱ ᱫᱚ ᱟᱡᱟᱜ ᱡᱚᱛᱚ ᱠᱷᱚᱱ ᱥᱚᱨᱚᱥ ᱥᱤᱨᱡᱚᱱ ᱢᱮᱱᱛᱮ ᱢᱮᱱ ᱜᱟᱱᱚᱜᱼᱟ᱾ ᱱᱚᱣᱟ ᱠᱤᱱ ᱯᱩᱛᱷᱤ ᱫᱚ ᱥᱟᱱᱛᱟᱲᱤ ᱥᱟᱶᱦᱮᱫ ᱨᱮᱭᱟᱜ ᱡᱟᱭᱡᱩᱜᱽ ᱨᱮᱭᱟᱜ ᱫᱷᱚᱱ ᱢᱮᱱᱛᱮ ᱡᱚᱜᱟᱣ ᱫᱚᱦᱚ ᱞᱮᱠ ᱠᱟᱱ ᱛᱟᱵᱚᱱᱟ᱾ ᱛᱮᱦᱮᱧ ᱱᱚᱣᱟ ᱟᱠᱷᱲᱟ ᱨᱮ ᱱᱟᱨᱟᱭᱚᱱ ᱥᱚᱨᱮᱱ ᱛᱚᱲᱮ ᱥᱩᱛᱟᱢᱟᱜ ᱚᱱᱚᱬᱦᱮ ᱨᱮᱭᱟᱜ ᱢᱚᱸᱪ ᱛᱮᱫ ᱵᱟᱠᱷᱨᱟᱭ ᱜᱟᱞᱢᱟᱨᱟᱣ ᱟᱵᱚᱱ ᱠᱟᱱᱟ᱾ ᱚᱱᱟ ᱞᱟᱦᱟᱨᱮ ᱟᱡ ᱫᱚ ᱚᱠᱟ ᱞᱮᱠᱟᱱ ᱚᱱᱚᱬᱦᱮ ᱚᱞ ᱨᱮ ᱦᱮᱣᱟ ᱞᱮᱱᱟ ᱟᱨ ᱟᱡᱟᱜ ᱚᱱᱚᱬᱦᱤᱭᱟᱹ ᱢᱮᱡᱟᱡᱽ ᱵᱟᱵᱚᱛ ᱨᱮ ᱢᱤᱫ ᱵᱟᱨ ᱠᱟᱛᱷᱟ ᱵᱟᱰᱟᱭ ᱡᱟᱹᱨᱩᱲᱟ᱾ ᱚᱱᱚᱬᱦᱮ ᱟᱹᱰᱤ ᱞᱮᱠᱟᱱ ᱦᱩᱭ ᱫᱟᱲᱮᱭᱟᱜᱼᱟ᱾ ᱚᱱᱟ ᱠᱚ ᱢᱩᱫᱽᱨᱮ ᱢᱤᱫ ᱞᱮᱠᱟᱱ ᱫᱚ ᱦᱩᱭᱩᱜ ᱠᱟᱱᱟ ᱫᱩᱨᱟᱹᱝ ᱦᱮᱸ, ᱡᱟᱦᱟᱸ ᱫᱚ ᱞᱤᱨᱤᱠ ᱢᱮᱱᱛᱮ ᱵᱟᱰᱟᱭ ᱧᱟᱢᱚᱜᱼᱟ᱾ ᱚᱱᱚᱬᱦᱮ ᱨᱮᱭᱟᱜ ᱨᱟᱡᱽ ᱰᱟᱦᱟᱨ ᱨᱮ ᱛᱚᱲᱮ ᱥᱩᱛᱟᱢᱟᱜ ᱛᱟᱲᱟᱢ ᱮᱦᱚᱵ ᱞᱮᱱᱟ 1948 ᱥᱟᱞ ᱨᱮ ᱦᱚᱲ ᱥᱚᱢᱵᱟᱫ ᱨᱮ ᱪᱷᱟᱯᱟᱣ ᱟᱠᱟᱱ ᱛᱟᱦᱮᱸ ᱠᱟᱱ ᱠᱩᱯᱩᱞᱤ ᱧᱩᱛᱩᱢᱟᱱ ᱢᱤᱫᱴᱮᱱ ᱟᱹᱰᱤ ᱢᱚᱡᱽ ᱫᱩᱨᱟᱹᱝ ᱦᱮᱸ ᱚᱞ ᱛᱟᱞᱟᱛᱮ᱾ ᱚᱱᱟ ᱛᱟᱭᱚᱢ ᱛᱟᱞᱮ ᱛᱟᱞ, ᱢᱤᱫ ᱠᱮ ᱢᱤᱫ ᱫᱩᱨᱟᱹᱝ ᱦᱮᱸ ᱚᱞ ᱠᱟᱛᱮ ᱛᱚᱲᱮ ᱥᱩᱛᱟᱢ ᱫᱚ ᱚᱱᱚᱬᱦᱮ ᱨᱟᱡᱚᱥᱴᱤ ᱨᱮᱭᱟᱜ ᱨᱟᱡᱽ ᱢᱟᱹᱪᱤ ᱨᱮ ᱫᱩᱲᱩᱵ ᱨᱮᱭᱟᱜ ᱟᱹᱭᱫᱟᱹᱨᱤᱭᱮ ᱦᱟᱢᱮᱴ ᱞᱮᱫᱟ᱾ ᱩᱱᱤ ᱫᱚ ᱢᱤᱫ ᱢᱟᱨᱟᱝ ᱫᱩᱨᱟᱹᱝᱤᱭᱟᱹ ᱠᱟᱱ ᱛᱟᱵᱚᱱᱟᱭ᱾ ᱟᱡᱟᱜ ᱚᱱᱛᱚᱨ ᱠᱷᱚᱱ ᱵᱷᱩᱢᱵᱩᱠ ᱚᱰᱚᱠ ᱟᱠᱟᱱ ᱥᱮᱵᱮᱞ ᱫᱩᱨᱟᱹᱝ ᱦᱮᱸ ᱨᱮᱭᱟᱜ ᱡᱷᱟᱨ ᱛᱮ ᱟᱵᱚ ᱫᱚᱭ ᱢᱳᱦᱱᱤ ᱟᱠᱟᱫ ᱵᱚᱱᱟ᱾ ᱟᱡ ᱚᱞᱟᱜ ᱠᱤᱨᱛᱚᱱᱠᱟᱞᱤ ᱟᱨ ᱟᱥᱟᱲ ᱵᱤᱱᱛᱤ ᱚᱱᱚᱬᱦᱮ ᱯᱩᱛᱷᱤ ᱠᱤᱱ ᱫᱚ ᱫᱩᱨᱟᱹᱝ ᱦᱮᱸ ᱨᱮᱭᱟᱜ ᱨᱤᱞᱟᱹᱢᱟᱞᱟ ᱡᱷᱟᱨᱱᱟ ᱠᱟᱱᱟ᱾ ᱚᱱᱟ ᱡᱷᱟᱨᱱᱟ ᱨᱮᱭᱟᱜ ᱟᱸᱡᱽᱞᱮ ᱫᱟᱜ ᱛᱮ ᱟᱵᱚᱣᱟᱜ ᱠᱟᱵᱽᱵᱚ ᱴᱮᱴᱚᱣᱟᱥ ᱢᱟᱨᱟᱣ ᱥᱟᱶ ᱥᱟᱶᱛᱮ ᱢᱚᱱᱮ ᱦᱚᱸ ᱛᱤᱨᱯᱤᱫ ᱜᱚᱫᱚᱜᱼᱟ᱾ ᱛᱚᱲᱮ ᱥᱩᱛᱟᱢᱟᱜ ᱚᱱᱚᱬᱦᱤᱭᱟᱹ ᱢᱮᱡᱟᱡᱽ ᱵᱟᱵᱚᱛ ᱨᱮ ᱱᱚᱣᱟ ᱠᱟᱛᱷᱟ ᱟᱞᱜᱟᱛᱮ ᱢᱮᱱ ᱜᱟᱱᱚᱜᱼᱟ ᱡᱮ ᱩᱱᱤ ᱫᱚ ᱨᱳᱢᱟᱱᱴᱤᱠ ᱫᱷᱟᱹᱛ ᱨᱮᱱ ᱜᱮ ᱛᱟᱦᱮᱸ ᱠᱟᱱᱟ᱾ ᱟᱫᱚ ᱢᱤᱫᱴᱮᱱ ᱨᱳᱢᱟᱱᱴᱤᱠ ᱠᱚᱵᱤ ᱡᱟᱦᱟᱸᱭ ᱫᱚ ᱰᱷᱮᱨ ᱠᱟᱭᱛᱮ ᱫᱩᱨᱟᱹᱝ ᱦᱮᱸ ᱡᱚᱲᱟᱣ ᱨᱮ ᱜᱟᱹᱠᱷᱩᱲ ᱟᱠᱟᱱᱟ, ᱩᱱᱤᱭᱟᱜ ᱚᱞ ᱠᱚᱨᱮ ᱚᱱᱚᱬᱦᱮ ᱨᱮᱭᱟᱜ ᱢᱚᱸᱡᱽ ᱛᱮᱫ ᱧᱟᱢ ᱚᱰᱚᱠ ᱞᱟᱹᱜᱤᱫ ᱟᱵᱚ ᱫᱚ ᱚᱠᱟ ᱚᱠᱟ ᱯᱟᱦᱴᱟ ᱢᱮᱫ ᱞᱩᱛᱩᱨᱟᱜ ᱦᱩᱭᱩᱜ ᱛᱟᱵᱚᱱᱟ, ᱚᱱᱟ ᱫᱚᱵᱚᱱ ᱛᱚᱡᱽᱵᱤᱡᱽ ᱵᱟᱲᱟ ᱞᱮᱜᱮ᱾ ᱯᱟᱹᱦᱤᱞ ᱫᱚ ᱵᱟᱰᱟᱭ ᱞᱮᱠ ᱠᱟᱱ ᱛᱟᱵᱚᱱᱟ ᱡᱮ ᱨᱳᱢᱟᱱᱴᱤᱥᱤᱡᱚᱢ ᱫᱚ ᱢᱤᱫ ᱵᱟᱨ ᱡᱟᱱᱟᱢ ᱫᱟᱨᱟ ᱠᱷᱟᱥ ᱜᱩᱱ ᱢᱮᱱᱟᱜ ᱛᱟᱭᱟ᱾ ᱡᱚᱛᱚ ᱠᱷᱚᱱ ᱢᱟᱲᱟᱝ ᱨᱮ ᱵᱩᱡᱽ ᱛᱤᱭᱳᱜ ᱞᱟᱜᱟᱣ ᱵᱚᱱᱟ ᱡᱮ ᱠᱚᱞᱯᱚᱱᱟ ᱥᱚᱠᱛᱤ ᱨᱮᱭᱟᱜ ᱚᱥᱟᱢᱵᱷᱮᱲ ᱵᱚᱨᱠᱮᱛ ᱜᱮ ᱨᱳᱢᱟᱱᱴᱤᱥᱤᱡᱚᱢ ᱨᱮᱭᱟᱜ ᱢᱤᱫᱴᱮᱱ ᱟᱹᱰᱤ ᱢᱟᱨᱟᱝ ᱪᱤᱱᱦᱟᱹᱯ ᱠᱟᱱᱟ᱾ ᱨᱳᱢᱟᱱᱴᱤᱠ ᱚᱱᱚᱬᱦᱮ ᱠᱚᱨᱮ ᱡᱟᱦᱟᱱ ᱠᱚᱞᱯᱚᱱᱟ ᱥᱚᱠᱛᱤ ᱨᱮᱭᱟᱜ ᱞᱟᱲᱪᱟᱲ ᱦᱩᱭᱩᱜᱼᱟ, ᱚᱱᱟ ᱫᱚ ᱨᱳᱢᱟᱱᱴᱤᱠ ᱠᱚᱞᱯᱚᱱᱟ ᱵᱚᱱ ᱢᱮᱛᱟᱜᱼᱟ᱾ ᱨᱳᱢᱟᱱᱴᱤᱠ ᱠᱚᱞᱯᱚᱱᱟ ᱫᱚ ᱢᱤᱫᱴᱮᱱ ᱟᱯᱨᱩᱠ ᱢᱟᱨᱥᱟᱞ ᱞᱮᱠᱟ, ᱡᱟᱦᱟᱸ ᱫᱚ ᱤᱝᱨᱮᱡᱽ ᱠᱚᱵᱤ ᱣᱟᱨᱰᱥᱣᱟᱨᱛᱷ ᱟᱜ ᱠᱟᱛᱷᱟ ᱞᱮᱠᱟᱛᱮ, "The light that never was on sea or land." ᱢᱮᱛᱟᱜ ᱢᱮ, ᱱᱚᱣᱟ ᱫᱚ ᱚᱱᱛᱚᱨ ᱢᱮᱫ ᱨᱮᱭᱟᱜ ᱢᱟᱨᱥᱟᱞ ᱠᱟᱱᱟ᱾ ᱨᱳᱢᱟᱱᱴᱤᱥᱤᱡᱚᱢ ᱨᱮᱭᱟᱜ ᱟᱨ ᱢᱤᱫᱴᱮᱱ ᱪᱤᱱᱦᱟᱹᱯ ᱥᱮ ᱜᱩᱱ ᱫᱚ ᱦᱩᱭᱩᱜ ᱠᱟᱱᱟ, ᱱᱚᱣᱟ ᱨᱮ ᱦᱟᱦᱟᱲᱟ ᱨᱮᱭᱟᱜ ᱚᱛᱚᱢᱚᱱ ᱧᱮᱞ ᱧᱟᱢᱚᱜᱼᱟ᱾ ᱟᱵᱚᱣᱟᱜ ᱢᱚᱱᱮᱨᱮ ᱦᱟᱦᱟᱲᱟ ᱵᱷᱟᱵᱽ ᱥᱤᱨᱡᱟᱹᱣ ᱨᱟᱠᱟᱵ ᱜᱮ ᱨᱳᱢᱟᱱᱴᱤᱥᱤᱡᱚᱢ ᱨᱮᱭᱟᱜ ᱢᱤᱫᱴᱮᱱ ᱡᱚᱥ ᱠᱟᱱᱟ᱾ ᱥᱟᱺᱜᱤᱧ ᱨᱮᱭᱟᱜ ᱜᱟᱹᱣᱤᱪ, ᱢᱮᱛᱟᱜ ᱢᱮ, ᱵᱤᱱ ᱩᱯᱨᱩᱢ ᱟᱨ ᱵᱤᱱ ᱵᱟᱰᱟᱭ ᱨᱮᱭᱟᱜ ᱚᱱᱚᱨ ᱦᱚᱸ ᱨᱳᱢᱟᱱᱴᱤᱥᱤᱡᱚᱢ ᱨᱮᱭᱟᱜ ᱵᱷᱤᱛᱨᱤ ᱠᱟᱛᱷᱟ ᱠᱟᱱ ᱜᱮᱭᱟ᱾ ᱴᱚᱢᱟᱥ ᱠᱮᱢᱵᱮᱞ ᱟᱜ ᱠᱟᱛᱷᱟ ᱞᱮᱠᱟᱛᱮ, "Tis distance lends enchantment to the view." ᱟᱡ ᱠᱟᱛᱷᱟᱭ, ᱥᱟᱺᱜᱤᱧ ᱟᱵᱚᱣᱟᱜ ᱢᱮᱫ ᱨᱮ ᱢᱳᱦᱚᱱᱤ ᱨᱮᱭᱟᱜ ᱡᱚᱴᱮᱫ ᱟᱹᱜᱩ ᱥᱮᱴᱮᱨᱟᱭ᱾ ᱨᱳᱢᱟᱱᱴᱤᱥᱤᱡᱚᱢ ᱵᱟᱵᱚᱛ ᱢᱩᱪᱟᱹᱫ ᱠᱟᱛᱷᱟ ᱫᱚ ᱦᱩᱭᱩᱜ ᱠᱟᱱᱟ, ᱱᱚᱣᱟ ᱨᱮᱭᱟᱜ ᱩᱫᱽᱜᱟᱹᱣ ᱛᱮ ᱟᱵᱚᱣᱟᱜ ᱢᱚᱱᱮ ᱚᱱᱛᱚᱨ ᱨᱮ ᱢᱤᱫᱴᱮᱱ ᱵᱮᱴᱷᱤᱠᱟᱹᱱ ᱳᱠᱳ ᱵᱷᱮᱫ ᱯᱟᱸᱡᱟ ᱧᱟᱢ ᱞᱟᱹᱜᱤᱫ ᱠᱟᱣᱞᱟᱹᱣ ᱛᱮᱫ ᱡᱟᱱᱟᱢᱚᱜᱼᱟ᱾ ᱫᱚᱥᱟᱨ ᱫᱚ ᱫᱩᱨᱟᱝᱦᱮᱫ ᱫᱚ ᱚᱠᱟ ᱠᱚ ᱢᱮᱛᱟᱜᱼᱟ, ᱚᱱᱟ ᱵᱚᱱ ᱦᱩᱫᱤᱥ ᱵᱟᱲᱟ ᱞᱮᱜᱮ᱾ ᱢᱮᱱ ᱠᱮᱭᱟ ᱵᱚᱱ, ᱡᱟᱦᱟᱸ ᱦᱩᱰᱤᱧ ᱢᱟᱪᱷᱟ ᱚᱱᱚᱬᱦᱮ ᱨᱮ ᱠᱚᱵᱤᱭᱟᱜ ᱚᱱᱛᱚᱨ ᱨᱮᱭᱟᱜ ᱟᱵᱮᱜᱽ ᱟᱨ ᱟᱹᱱᱟᱹᱭᱠᱟᱹᱣ ᱥᱮᱨᱮᱧ ᱞᱮᱠᱟ ᱨᱩᱯ ᱟᱱᱛᱮ ᱟᱥᱛᱮ ᱚᱰᱚᱠ ᱵᱟᱦᱮᱨᱚᱜᱼᱟ, ᱚᱱᱟᱜᱮ ᱫᱩᱨᱟᱝᱦᱮᱫ ᱫᱚ᱾ ᱟᱫᱚ ᱱᱮᱜᱮ ᱞᱟᱹᱭᱮᱱ ᱠᱟᱛᱷᱟ ᱠᱚ ᱫᱤᱥᱟᱹ ᱫᱚᱦᱚ ᱠᱟᱛᱮ ᱛᱚᱲᱮ ᱥᱩᱛᱟᱹᱢᱟᱜ ᱚᱱᱚᱬᱦᱮ ᱨᱮᱭᱟᱜ ᱢᱚᱸᱡᱽ ᱛᱮᱫ ᱯᱟᱸᱡᱟ ᱧᱟᱢ ᱦᱩᱭᱩᱜ ᱛᱟᱵᱚᱱᱟ᱾ ᱱᱚᱰᱮ ᱞᱟᱹᱭ ᱛᱚᱨᱟ ᱞᱮᱠ ᱠᱟᱱᱟ ᱡᱮ ᱠᱚᱵᱤᱭᱟᱜ ᱚᱱᱚᱬᱦᱮ ᱨᱮ ᱡᱟᱦᱟᱱ ᱢᱚᱸᱡᱽ ᱛᱮᱫ ᱯᱷᱩᱴᱟᱹᱣ ᱨᱟᱠᱟᱵᱚᱜᱼᱟ, ᱚᱱᱟ ᱫᱚ ᱡᱟᱹᱥᱛᱤ ᱠᱟᱭᱛᱮ ᱠᱚᱵᱤᱭᱟᱜ ᱵᱷᱟᱵᱽ, ᱠᱚᱞᱯᱚᱱᱟ, ᱟᱵᱮᱜᱽ ᱟᱨ ᱟᱹᱱᱟᱹᱭᱠᱟᱹᱣ ᱨᱮ ᱟᱹᱥᱤᱜᱼᱟ᱾ ᱟᱨ ᱠᱚᱵᱤᱭᱟᱜ ᱨᱚᱲ ᱜᱟᱞᱟᱝ ᱟᱨ ᱠᱟᱛᱷᱟ ᱠᱩᱱᱫᱟᱹᱣ ᱠᱚᱨᱮ ᱦᱚᱸ ᱱᱚᱣᱟ ᱨᱮᱭᱟᱜ ᱡᱷᱟᱞᱟᱠ ᱧᱮᱞ ᱧᱟᱢᱚᱜᱼᱟ᱾ ᱱᱤᱛᱚᱜ ᱛᱚᱲᱮ ᱥᱩᱛᱟᱹᱢ ᱚᱞᱟᱜ ᱢᱤᱫ ᱵᱟᱨ ᱚᱱᱚᱬᱦᱮ ᱯᱟᱸᱡᱟ ᱠᱟᱛᱮ ᱚᱱᱟ ᱠᱚ ᱚᱱᱚᱬᱦᱮ ᱨᱮᱭᱟᱜ ᱢᱚᱸᱡᱽ ᱛᱮᱫ ᱪᱮᱫ ᱞᱮᱠᱟ ᱡᱚᱵᱟᱦᱟ ᱟᱠᱟᱱᱟ, ᱚᱱᱟ ᱠᱟᱛᱷᱟ ᱵᱤᱪᱟᱹᱨ ᱞᱟᱹᱜᱤᱫ ᱨᱤᱠᱟᱹᱭ ᱢᱟᱵᱚᱱ᱾ ᱡᱚᱛᱚ ᱠᱷᱚᱱ ᱢᱟᱲᱟᱝ ᱨᱮ ᱛᱚᱲᱮ ᱥᱩᱛᱟᱹᱢ ᱚᱞᱟᱜ ᱠᱩᱯᱩᱞᱤ ᱚᱱᱚᱬᱦᱮ ᱵᱚᱱ ᱛᱚᱡᱽᱵᱤᱡᱽ ᱞᱮᱜᱮ᱾ ᱱᱚᱣᱟ ᱚᱱᱚᱬᱦᱮ ᱫᱚ ᱡᱩᱣᱟᱹᱱ ᱩᱢᱮᱨ ᱨᱮᱭᱟᱜ ᱩᱫᱽᱜᱟᱹᱣ ᱥᱟᱞᱟᱜ ᱦᱟᱦᱟᱲᱟ ᱢᱮᱫ ᱛᱮ ᱥᱤᱨᱡᱚᱱ ᱨᱮᱭᱟᱜ ᱱᱤᱪᱷᱚᱨᱟ ᱨᱩᱯ ᱥᱮ ᱵᱮᱸᱜᱮᱫ ᱵᱟᱨᱱᱟᱣ ᱨᱮᱭᱟᱜ ᱦᱩᱞᱟᱹᱥ ᱟᱹᱰᱤ ᱢᱚᱡᱽ ᱜᱮ ᱥᱮᱴᱮᱨᱟᱫ ᱵᱚᱱᱟ᱾ ᱠᱚᱵᱤᱛᱟ ᱨᱮᱭᱟᱜ ᱢᱤᱢᱤᱫ ᱠᱷᱚᱫ ᱨᱮ ᱯᱟᱯᱟᱲᱦᱟᱣ ᱠᱚᱫᱚ ᱟᱠᱚᱣᱟᱜ ᱚᱱᱛᱚᱨ ᱮᱱᱮᱡ ᱦᱤᱞᱟᱹᱣ ᱞᱮᱠᱟ ᱠᱚ ᱟᱴᱠᱟᱨᱟ ᱟᱨ ᱢᱩᱪᱟᱹᱫ ᱥᱮᱫ ᱠᱚᱵᱤᱭᱟᱜ ᱟᱵᱮᱜᱽ ᱛᱮ ᱩᱢᱡᱷᱟᱹᱣ ᱟᱠᱟᱱ ᱦᱨᱤᱫᱚᱭ ᱨᱮᱭᱟᱜ ᱫᱷᱩᱠ ᱫᱷᱩᱠ ᱥᱟᱰᱮ ᱟᱸᱡᱚᱢ ᱦᱤᱡᱩᱜᱼᱟ᱾ ᱚᱱᱚᱬᱦᱮ ᱨᱮᱭᱟᱜ ᱢᱩᱪᱟᱹᱫ ᱦᱤᱸᱥ ᱤᱧ ᱟᱸᱡᱚᱢ ᱟᱵᱚᱱ ᱠᱟᱱᱟ᱾ ᱯᱨᱤᱭᱚ ᱫᱩᱞᱮᱫ ᱠᱟᱱᱮᱢ ᱫᱟᱱᱟᱝ ᱠᱟᱛᱮ ᱪᱮᱫ ᱤᱭᱟᱹᱛᱮ? ᱞᱩᱛᱩᱨ ᱥᱮᱵᱮᱞ ᱥᱮᱨᱮᱧ ᱞᱤᱴᱷᱩᱨ ᱱᱟᱛᱩ, ᱮᱦᱮ ᱱᱟᱪᱩᱨ ᱵᱤᱦᱩᱨ ᱯᱤᱭᱳ, ᱯᱤᱭᱳ, ᱞᱟᱹᱭ ᱢᱮ ᱯᱤᱭᱳ, ᱫᱮᱥᱮ ᱯᱤᱭᱳ ᱥᱚᱫᱚᱨ ᱠᱟᱢ᱾ ᱯᱚᱨᱟᱭᱱᱤ ᱟᱨ ᱱᱤᱯᱤᱞ ᱯᱤᱭᱳ ᱡᱷᱟᱨᱱᱟ ᱚᱦᱟᱭ, ᱞᱟᱹᱭᱟᱭ ᱯᱮᱥᱮ ᱱᱮᱦᱚᱨ ᱛᱤᱧ ᱫᱚ ᱱᱟᱛᱟᱝ ᱯᱮ, ᱪᱮᱫᱟᱜ ᱵᱮᱣᱦᱟᱨ ᱱᱚᱝᱠᱟ ᱫᱚ? ᱱᱚᱣᱟ ᱚᱱᱚᱬᱦᱮ ᱨᱮᱭᱟᱜ ᱢᱚᱸᱡᱽ ᱛᱮᱫ ᱠᱚᱵᱤᱭᱟᱜ ᱥᱚᱦᱟᱱ ᱠᱚᱞᱯᱚᱱᱟ, ᱥᱤᱨᱡᱚᱱ ᱞᱤᱞᱟ ᱧᱮᱞᱛᱮ ᱟᱭᱟᱜ ᱢᱚᱱᱮ ᱨᱮᱭᱟᱜ ᱦᱟᱦᱟᱲᱟ ᱠᱩᱠᱞᱤ, ᱡᱩᱣᱟᱹᱱ ᱩᱢᱮᱨ ᱨᱮᱭᱟᱜ ᱦᱩᱞᱟᱹᱥ ᱟᱨ ᱥᱮᱵᱮᱞ ᱥᱚᱲᱚᱢ ᱨᱚᱲ ᱪᱮᱛᱟᱱ ᱴᱮᱦᱟᱴ ᱟᱠᱟᱱᱟ᱾ ᱤᱱᱟᱹ ᱛᱟᱭᱚᱢ ᱟᱡ ᱚᱞᱟᱜ ᱟᱥᱟᱲ ᱵᱤᱱᱛᱤ ᱚᱱᱚᱬᱦᱮ ᱨᱮᱭᱟᱜ ᱠᱟᱛᱷᱟ ᱞᱟᱹᱭ ᱜᱟᱱᱚᱜᱼᱟ᱾ ᱱᱚᱣᱟ ᱚᱱᱚᱬᱦᱮ ᱨᱮ ᱟᱥᱟᱲ ᱵᱚᱸᱜᱟ ᱨᱮᱭᱟᱜ ᱫᱟᱜ ᱨᱤᱢᱤᱞ ᱨᱟᱠᱟᱵ ᱠᱷᱚᱱ ᱮᱦᱚᱵ ᱠᱟᱛᱮ ᱫᱟᱜ ᱡᱟᱹᱲᱤ ᱟᱛᱟᱝ ᱞᱟᱹᱜᱤᱫ ᱜᱚᱴᱟ ᱫᱷᱟᱹᱨᱛᱤ ᱟᱹᱠᱩᱜ ᱛᱟᱺᱜᱤ ᱨᱮ ᱛᱟᱦᱮᱱ ᱨᱮᱭᱟᱜ ᱠᱟᱛᱷᱟ ᱟᱹᱰᱤ ᱢᱚᱸᱡᱽ ᱟᱨ ᱡᱚᱛᱷᱟᱛ ᱵᱚᱨᱱᱚᱱ ᱛᱟᱞᱟᱛᱮ ᱞᱟᱹᱭ ᱥᱚᱫᱚᱨ ᱟᱠᱟᱱᱟ᱾ ᱢᱮᱱᱠᱷᱟᱱ ᱥᱤᱨᱡᱚᱱ ᱨᱮᱭᱟᱜ ᱞᱤᱞᱟ ᱥᱟᱶ ᱫᱟᱜ ᱡᱟᱹᱯᱩᱫ ᱨᱮᱭᱟᱜ ᱜᱟᱹᱦᱤᱨ ᱵᱷᱤᱛᱨᱤ ᱥᱟᱹᱜᱟᱹᱭ ᱡᱚᱯᱲᱟᱣ ᱠᱟᱛᱮ ᱠᱚᱵᱤ ᱫᱚ ᱱᱚᱰᱮ ᱥᱤᱨᱡᱚᱱ ᱨᱮᱭᱟᱜ ᱢᱚᱦᱚᱛᱟᱱ ᱥᱟᱸᱫᱮᱥᱮ ᱪᱟᱞ ᱟᱵᱚᱱ ᱠᱟᱱᱟ᱾ ᱠᱚᱵᱤᱭᱟᱜ ᱠᱟᱛᱷᱟ ᱞᱮᱠᱟᱛᱮ, ᱪᱟᱥᱟ ᱠᱮᱨᱟ ᱚᱱᱛᱚᱨ ᱢᱚᱭᱩᱨ, ᱞᱤᱯᱩᱨ ᱡᱷᱩᱱᱩᱨ, ᱨᱤᱸᱡᱮ ᱢᱟᱛᱣᱟᱨ ᱱᱮᱞᱛᱮ ᱨᱤᱢᱤᱞ, ᱪᱟᱥᱵᱟᱥ ᱱᱟᱣᱟ ᱨᱩᱯ, ᱡᱤᱭᱚᱱᱮᱠᱟ ᱱᱚᱭᱟᱱᱟ ᱢᱩᱴᱷᱟᱹᱱ, ᱥᱤᱨᱡᱚᱱ ᱨᱮ ᱱᱚᱭᱟᱱᱟ ᱥᱤᱨᱡᱟᱹᱣ, ᱱᱟᱣᱟ ᱫᱟᱱᱟ ᱯᱩᱨᱴᱷᱟᱹ ᱡᱟᱹᱛᱤᱯᱟᱹᱛᱤ᱾ ᱫᱩᱞ ᱢᱮ ᱥᱤᱨᱡᱟᱹᱣ ᱫᱟᱲᱮ, ᱫᱟᱲᱮᱭᱟᱱ ᱥᱤᱥᱤᱨᱡᱟᱹᱣᱤᱡ ᱥᱨᱤᱥᱴᱤ ᱨᱮ ᱟᱢᱟᱜ, ᱡᱟᱜᱩᱣᱟᱨ ᱢᱮ ᱡᱟᱝ ᱵᱟᱦᱟ, ᱱᱟᱹᱭ ᱥᱮᱯᱮᱧ ᱥᱩᱥᱴᱚᱠ ᱡᱤᱭᱚᱱ, ᱡᱟᱹᱲᱤ ᱢᱮ ᱡᱷᱚᱢᱚᱨ ᱡᱟᱹᱲᱤ, ᱡᱤᱭᱚᱱ ᱨᱤᱢᱤᱞ᱾ ᱱᱚᱣᱟ ᱚᱱᱚᱬᱦᱮ ᱨᱮ ᱟᱥᱟᱲ ᱫᱤᱱ ᱨᱮᱭᱟᱜ ᱫᱟᱜ ᱨᱤᱢᱤᱞ ᱫᱚ ᱢᱤᱫᱴᱮᱱ ᱯᱨᱚᱛᱤᱠ ᱞᱮᱠᱟᱛᱮ ᱟᱸᱜᱚᱪ ᱠᱟᱛᱮ ᱠᱚᱵᱤ ᱫᱚ ᱟᱡᱟᱜ ᱢᱟᱨᱟᱝ ᱥᱤᱥᱤᱨᱡᱚᱱ ᱠᱚᱞᱯᱚᱱᱟ ᱛᱟᱞᱟᱛᱮ ᱚᱱᱟ ᱫᱚ ᱱᱟᱣᱟ ᱡᱤᱭᱚᱱ ᱥᱤᱨᱡᱟᱹᱣ ᱫᱟᱲᱮᱭᱟᱱ ᱡᱤᱭᱚᱱ ᱨᱤᱢᱤᱞ ᱨᱩᱯ ᱨᱮ ᱯᱷᱮᱨᱟᱣ ᱟᱠᱟᱫᱟ᱾ ᱱᱚᱣᱟ ᱚᱱᱚᱬᱦᱮ ᱨᱮᱭᱟᱜ ᱢᱚᱸᱡᱽ ᱛᱮᱫ ᱫᱚ ᱠᱚᱵᱤᱭᱟᱜ ᱟᱹᱰᱤ ᱢᱟᱨᱟᱝ ᱠᱚᱞᱯᱚᱱᱟ ᱟᱨ ᱜᱟᱹᱠᱷᱩᱲ ᱵᱚᱨᱱᱚᱱ ᱨᱮ ᱨᱮᱦᱮᱫ ᱟᱠᱟᱱᱟ᱾ ᱟᱫᱚ ᱠᱤᱨᱛᱚᱱᱠᱟᱞᱤ ᱚᱱᱚᱬᱦᱮ ᱯᱩᱛᱷᱤ ᱨᱮᱭᱟᱜ ᱯᱟᱹᱦᱤᱞ ᱩᱛᱟᱹᱨ ᱚᱱᱚᱬᱦᱮ ᱨᱮ ᱟᱵᱚᱣᱟᱜ ᱢᱚᱱᱮ ᱵᱚᱱ ᱜᱟᱹᱰᱭᱟᱹᱣ ᱞᱮᱜᱮ᱾ ᱚᱱᱛᱚᱨ ᱢᱮᱫ ᱛᱮ ᱟᱹᱫᱤ ᱥᱚᱠᱛᱤ ᱫᱷᱟᱹᱨᱛᱤ ᱟᱭᱳᱣᱟᱜ ᱨᱩᱯ ᱟᱨ ᱢᱚᱦᱤᱢᱟ ᱧᱮᱞᱛᱮ ᱠᱚᱵᱤᱭᱟᱜ ᱢᱚᱱᱮᱨᱮ ᱡᱟᱱᱟᱢ ᱟᱠᱟᱱ ᱦᱟᱦᱟᱲᱟ ᱯᱮᱨᱮᱡ ᱟᱹᱱᱟᱹᱭᱠᱟᱹᱣ ᱟᱨ ᱩᱱᱤ ᱴᱷᱮᱱ ᱥᱚᱯᱨᱚᱫᱚᱜ ᱞᱟᱹᱜᱤᱫ ᱟᱡᱟᱜ ᱥᱚᱛᱮ ᱟᱵᱮᱜᱽ ᱱᱚᱣᱟ ᱠᱚᱵᱤᱛᱟ ᱨᱮᱭᱟᱜ ᱵᱮᱥᱤ ᱡᱟᱝ ᱫᱚ᱾ ᱟᱨ ᱱᱚᱣᱟ ᱨᱮᱜᱮ ᱱᱚᱣᱟ ᱠᱚᱵᱤᱛᱟ ᱨᱮᱭᱟᱜ ᱢᱚᱸᱡᱽ ᱛᱮᱫ ᱴᱮᱦᱟᱴ ᱟᱠᱟᱱᱟ᱾ ᱱᱚᱣᱟ ᱚᱱᱚᱬᱦᱮ ᱨᱮ ᱪᱷᱟᱸᱫᱟ ᱨᱮᱭᱟᱜ ᱢᱚᱸᱡᱽ ᱦᱤᱞᱟᱹᱣ ᱟᱨ ᱱᱚᱣᱟ ᱨᱮᱭᱟᱜ ᱥᱮᱵᱮᱞ ᱨᱟᱜᱽ ᱛᱮᱫ ᱫᱚ ᱯᱟᱯᱟᱲᱦᱟᱣ ᱠᱚᱫᱚ ᱟᱹᱰᱤ ᱠᱚ ᱠᱩᱥᱤᱭᱟᱜᱼᱟ᱾ ᱥᱟᱱᱟᱢ ᱜᱷᱟᱹᱲᱤ ᱱᱚᱣᱟ ᱡᱮᱢᱚᱱ ᱫᱤᱥᱟᱹ ᱛᱟᱦᱮᱱ ᱛᱤᱧ, ᱪᱮᱫ ᱜᱮ ᱵᱟᱹᱱᱩᱜ, ᱟᱢ ᱜᱮ ᱮᱠᱮᱱ ᱢᱩᱞ ᱛᱩᱞᱤ ᱜᱚ ᱟᱫᱤ ᱥᱚᱠᱛᱤ ᱛᱤᱧ᱾ ᱥᱤᱸᱜᱤ ᱥᱤᱧ ᱥᱤᱸᱜᱤ ᱧᱤᱫᱟᱹ ᱟᱹᱛᱩ ᱪᱟᱞᱟᱜ ᱠᱟᱱ ᱜᱚ ᱱᱚᱣᱟ, ᱱᱚᱜᱼᱚᱭ ᱱᱚᱣᱟ ᱡᱤᱣᱤ ᱠᱮᱨᱟ ᱱᱟᱹᱭ᱾ ᱥᱩᱠ ᱢᱟ ᱥᱚᱦᱚᱭ, ᱫᱟᱸᱫ ᱢᱟ ᱯᱷᱚᱛᱚ ᱜᱷᱩᱨᱱᱤ ᱫᱤᱜᱟᱹ, ᱨᱟᱲ ᱛᱮ ᱵᱤᱫᱞᱟᱹᱭ, ᱱᱟᱢ ᱜᱮ ᱱᱟᱭᱚᱢ ᱫᱮᱞᱟᱣ ᱟᱠᱟᱫ, ᱡᱷᱤᱞᱟᱹ ᱛᱮ ᱡᱷᱤᱞᱟᱹᱭ, ᱟᱡ ᱠᱟᱛᱷᱟᱭ ᱱᱤᱭᱟᱹ ᱜᱮ ᱥᱚᱵᱚᱭ᱾ ᱢᱮᱫ ᱠᱮᱨᱟ ᱱᱚᱣᱟ ᱵᱩᱞ, ᱚᱱᱫᱷᱚᱠᱟᱨ ᱩᱛᱩᱞ ᱢᱩᱛᱩᱞ, ᱪᱟᱵᱟ ᱪᱚᱢᱚᱠ ᱱᱤᱨ ᱯᱟᱹᱦᱤᱞ ᱯᱟᱦᱟᱛᱮ, ᱪᱮᱫ ᱜᱮ ᱵᱟᱹᱱᱩᱜ ᱱᱟᱭᱚ, ᱟᱢ ᱜᱮ ᱮᱠᱮᱱ ᱢᱩᱞ ᱛᱩᱞᱤ ᱟᱫᱤ ᱥᱚᱠᱛᱤ ᱛᱤᱧ᱾ ᱛᱚᱲᱮ ᱥᱩᱛᱟᱹᱢᱟᱜ ᱚᱱᱚᱬᱦᱮ ᱨᱮᱭᱟᱜ ᱢᱚᱸᱡᱽ ᱛᱮᱫ ᱮᱠᱮᱱ ᱟᱡᱟᱜ ᱨᱳᱢᱟᱱᱴᱤᱠ ᱠᱚᱞᱯᱚᱱᱟ, ᱟᱵᱮᱜᱽ, ᱟᱹᱱᱟᱹᱭᱠᱟᱹᱣ ᱦᱚᱛᱮᱛᱮ ᱥᱤᱨᱡᱟᱹᱣ ᱟᱠᱟᱱᱟ, ᱚᱱᱟ ᱥᱩᱢᱩᱝ ᱫᱚ ᱵᱟᱝ, ᱵᱤᱪᱠᱚᱢ ᱱᱚᱣᱟ ᱨᱮ ᱟᱡᱟᱜ ᱥᱩᱜᱚᱲ ᱠᱟᱛᱷᱟ ᱠᱩᱱᱫᱟᱹᱣ ᱫᱷᱟᱨᱟ, ᱵᱷᱟᱵᱽ ᱪᱤᱛᱟᱹᱨ ᱵᱮᱱᱟᱣ ᱨᱮᱭᱟᱜ ᱫᱟᱲᱮ ᱟᱨ ᱞᱩᱛᱩᱨ ᱥᱮᱵᱮᱞ ᱟᱲᱟᱝ ᱜᱩᱴ ᱨᱮᱭᱟᱜ ᱵᱮᱣᱦᱟᱨ ᱦᱚᱸ ᱠᱚᱢ ᱮᱱᱮᱢ ᱵᱟᱝ ᱫᱚᱦᱚ ᱟᱠᱟᱫᱟ᱾ ᱱᱟᱢᱩᱱᱟ ᱞᱮᱠᱟᱛᱮ ᱟᱡᱟᱜ ᱚᱞ ᱠᱷᱚᱱ ᱢᱤᱫ ᱵᱟᱨ ᱛᱷᱟᱨ ᱦᱟᱞᱟᱝ ᱨᱟᱠᱟᱵ ᱜᱟᱱᱚᱜᱼᱟ, ᱡᱮᱞᱮᱠᱟ, ᱜᱟᱰᱟ ᱢᱟ ᱵᱮᱰᱟᱨᱮ ᱛᱮᱨᱮᱞ ᱛᱟᱨᱚᱯ ᱛᱮᱠᱚ ᱢᱟᱞᱚᱝ ᱠᱟᱫᱤᱧ, ᱦᱟᱡᱟᱨ ᱦᱩᱦᱟᱲ ᱥᱟᱱᱟ ᱞᱟᱞᱚᱪ ᱞᱩᱵᱩᱨ, ᱚᱦᱚᱝᱠᱟᱨ ᱨᱮ ᱩᱱᱩᱢ ᱠᱟᱛᱮ ᱚᱢᱱᱮ ᱛᱮᱜᱮᱭ ᱩᱰᱟᱹᱣᱟ ᱜᱩᱰᱰᱤ ᱞᱟᱞᱮ ᱞᱟᱞ, ᱵᱷᱤᱱᱥᱮᱨ ᱵᱷᱟᱸᱞᱩᱲ ᱨᱟᱠᱟᱵ ᱟᱨᱩᱱ ᱟᱵᱷᱟᱥ, ᱮᱢᱟᱱ ᱮᱢᱟᱱ᱾ ᱢᱩᱪᱟᱹᱫ ᱨᱮ ᱟᱹᱰᱤ ᱫᱤᱱ ᱞᱟᱦᱟᱨᱮ ᱛᱚᱲᱮ ᱥᱩᱛᱟᱹᱢ ᱪᱮᱛᱟᱱ ᱤᱧᱤᱧ ᱡᱚᱲᱟᱣ ᱟᱠᱟᱫ ᱢᱤᱫ ᱵᱟᱨ ᱠᱟᱹᱞᱤ ᱟᱸᱡᱚᱢ ᱟᱵᱚᱱ ᱛᱩᱞᱩᱡ ᱟᱨ ᱢᱤᱫ ᱫᱷᱟᱣ ᱩᱱᱤ ᱫᱤᱥᱟᱹᱛᱮ ᱚᱱᱛᱚᱨ ᱛᱩᱞᱤ ᱠᱷᱚᱱ ᱢᱟᱱᱚᱛ ᱡᱚᱦᱟᱨᱤᱧ ᱪᱟᱞᱟᱭ ᱠᱟᱱᱟ᱾ ᱟᱸᱡᱚᱢ ᱟᱠᱟᱫᱟ ᱠᱚ ᱫᱤᱥᱚᱢ ᱦᱚᱲ ᱟᱢᱟᱜ ᱞᱤᱴᱷᱩᱨ ᱟᱲᱟᱝ, ᱯᱟᱥᱮᱡ ᱦᱮᱸᱜᱮ ᱵᱟᱝᱠᱷᱟᱱ ᱫᱚ ᱵᱟᱝ᱾ ᱚᱨᱚᱢ ᱟᱠᱟᱫᱟ ᱠᱚ ᱫᱤᱥᱚᱢ ᱦᱚᱲ ᱟᱢᱟᱜ ᱥᱟᱹᱜᱩᱱ ᱢᱩᱴᱷᱟᱹᱱ, ᱯᱟᱥᱮᱡ ᱦᱮᱸᱜᱮ ᱵᱟᱝᱠᱷᱟᱱ ᱫᱚ ᱵᱟᱝ᱾ ᱢᱮᱱᱮᱠ ᱵᱟᱰᱟᱭ ᱜᱤᱭᱟᱹᱧ ᱠᱚᱵᱤᱛᱟ ᱨᱮᱱ ᱨᱟᱡᱽ ᱠᱟᱱᱟᱢ ᱟᱢᱜᱮ, ᱮᱦᱳ ᱛᱚᱲᱮ ᱥᱩᱛᱟᱹᱢ᱾ ᱧᱟᱢ ᱟᱠᱟᱫᱟᱢ ᱠᱚᱵᱤᱛᱟ ᱨᱟᱱᱤ ᱛᱤ ᱠᱷᱚᱱᱟᱜ ᱟᱡᱟᱜ ᱥᱚᱱᱟ ᱢᱩᱫᱟᱹᱢ᱾ ᱟᱸᱡᱚᱢ ᱠᱮᱫᱟ ᱵᱚᱱ ᱟᱯᱮ ᱛᱚᱲᱮ ᱥᱩᱛᱟᱹᱢᱟᱜ ᱚᱱᱚᱬᱦᱮ ᱨᱮ ᱚᱱᱚᱬᱦᱮ ᱢᱚᱡᱽ ᱛᱮᱫ᱾ ᱱᱚᱣᱟ ᱵᱟᱵᱚᱛ ᱛᱮ ᱛᱷᱩᱛᱤ ᱠᱮᱫᱟᱭ ᱥᱩᱫᱷᱤᱨ ᱠᱩᱢᱟᱨ ᱢᱤᱛᱨᱚ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱚᱠᱛᱚ ᱥᱟᱶ ᱜᱟᱛᱮ ᱠᱟᱛᱮ ᱞᱟᱦᱟᱜ᱾ ᱱᱚᱣᱟ ᱵᱟᱵᱚᱛ ᱛᱮ ᱜᱟᱞᱢᱟᱨᱟᱣ, ᱱᱚᱣᱟ ᱨᱮᱫᱚ ᱠᱚ ᱥᱮᱞᱮᱫ ᱟᱠᱟᱱᱟ ᱯᱩᱨᱱᱮᱱᱫᱩ ᱥᱚᱨᱮᱱ, ᱞᱟᱞᱪᱟᱸᱫᱽ ᱥᱚᱨᱮᱱ ᱟᱨ ᱥᱩᱛᱞᱟᱞ ᱥᱚᱨᱮᱱ᱾ ᱟᱨ ᱥᱤᱸᱜᱟᱹᱲ ᱟᱠᱷᱲᱟ ᱨᱮ ᱟᱸᱡᱚᱢᱚᱜᱼᱟ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱥᱮᱨᱮᱧ ᱟᱨ ᱢᱚᱫᱚᱱ ᱢᱳᱦᱚᱱ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱟᱲᱯᱟ ᱥᱮᱨᱮᱧ᱾ ᱥᱮᱨᱮᱧ ᱨᱮᱫᱚ ᱥᱚᱨᱚᱥᱚᱛᱤ ᱠᱤᱥᱠᱩ ᱟᱨ ᱨᱮᱱᱩ ᱦᱮᱢᱵᱨᱚᱢ᱾ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱟᱲᱯᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱥᱚᱨᱚᱥᱚᱛᱤ ᱠᱤᱥᱠᱩ ᱟᱨ ᱨᱮᱱᱩ ᱦᱮᱢᱵᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾